ᱪᱟᱢᱯᱤᱭᱟᱱ 2023 ᱨᱮ ᱥᱚᱱᱟ ᱯᱚᱫᱚᱠ ᱦᱟᱢᱮᱴᱤᱭᱟᱹ᱾ ᱮᱦᱚ ᱠᱷᱮᱞᱳᱰᱤᱭᱟᱹ, ᱛᱤ ᱠᱚ ᱛᱷᱟᱭᱚᱣᱟᱫ ᱢᱮ, ᱰᱟᱹᱦᱤ ᱨᱮᱱ ᱧᱮᱧᱮᱞᱤᱭᱟᱹ᱾ ᱟᱞᱮ ᱫᱚ ᱤᱱ ᱦᱤᱞᱳᱜ ᱵᱟᱝᱞᱮ ᱫᱟᱲᱮᱭᱟᱫᱟ᱾ Three cheers for hip hip ᱢᱮᱢᱮᱱ᱾ ᱟᱞᱮ ᱦᱚᱸ ᱥᱟᱱᱟ ᱞᱮᱫ ᱞᱮᱭᱟ ᱜᱟᱨᱡᱟᱣ ᱩᱱ ᱡᱚᱠᱷᱮᱱ᱾ ᱛᱮᱦᱮᱧ ᱚᱱᱟᱛᱮ ᱮᱢᱟᱢ ᱠᱟᱱᱟᱞᱮ ᱜᱩᱱ ᱢᱟᱱᱟᱣ, ᱪᱟᱞᱟᱢ ᱠᱟᱱᱟᱞᱮ ᱥᱟᱨᱦᱟᱣ᱾ ᱮᱦᱚ ᱡᱟᱹᱛᱤᱭᱟᱹᱨᱤ ᱥᱤᱨᱯᱟᱹ ᱦᱟᱢᱮᱴᱤᱭᱟᱹ, ᱛᱮᱦᱮᱧ ᱟᱢᱟᱜ ᱡᱟᱹᱛᱤᱭᱟᱹᱨᱤ ᱥᱤᱨᱯᱟᱹ ᱛᱮ ᱠᱚᱲᱟᱢ ᱚᱥᱟᱨᱮᱱ ᱛᱟᱦᱚᱸ ᱜᱚᱨᱚᱵ ᱛᱮ᱾ ᱚᱥᱟᱢᱵᱷᱮᱲ ᱨᱟᱹᱥᱠᱟᱹ ᱛᱮ ᱛᱷᱤᱨ ᱵᱟᱝᱞᱮ ᱛᱟᱦᱮᱸ ᱫᱟᱲᱮᱭᱟᱫᱟ᱾ ᱟᱢ ᱨᱮ ᱵᱟᱦᱟ ᱢᱟᱞᱟ ᱞᱮ ᱟᱨᱟᱣ ᱮᱫᱟ᱾ ᱟᱢᱟᱜ ᱛᱟᱲᱟᱢ ᱰᱟᱦᱟᱨ ᱥᱚᱲᱠᱷᱚᱭ ᱞᱟᱹᱜᱤᱫ ᱥᱟᱹᱣᱲᱤ ᱥᱟᱜᱟᱫ ᱞᱮᱠᱟᱜᱮᱢ ᱛᱟᱦᱮᱸᱭᱮᱱᱟ ᱵᱤᱨ᱾ ᱮᱦᱚ ᱥᱚᱱᱟ ᱯᱚᱫᱚᱠ ᱦᱟᱢᱮᱴᱤᱭᱟᱹ, ᱟᱨᱦᱚᱸ ᱥᱚᱱᱟ ᱟᱹᱜᱩᱭ ᱢᱮ ᱞᱟᱠ ᱫᱷᱤᱭᱟᱹ᱾ ᱟᱵᱚᱨᱮᱱ ᱥᱟᱱᱛᱟᱲ ᱵᱚᱭᱦᱟ ᱢᱤᱥᱤ ᱠᱚᱴᱷᱮᱱ ᱟᱢᱟᱜ ᱜᱮ ᱥᱟᱡᱟᱜᱼᱟ ᱢᱮᱢᱮᱱ᱾ ᱫᱤᱥᱟᱹ ᱠᱷᱩᱥᱤ ᱪᱟᱞ ᱟᱫ ᱢᱮ ᱢᱤᱫ ᱢᱤᱫ ᱛᱮ᱾ ᱟᱹᱭᱩᱨ ᱛᱚᱨᱟ ᱠᱚᱢ ᱟᱢᱟᱜ ᱰᱟᱦᱟᱨ ᱛᱮ᱾ ᱱᱚᱝᱠᱟ ᱜᱮ ᱟᱨᱦᱚᱸ ᱟᱸᱥ ᱞᱮ ᱫᱚᱦᱚᱭᱮᱫᱟ, ᱞᱟᱯᱷᱟᱝ ᱥᱮᱫ ᱜᱮ ᱞᱟᱦᱟ ᱪᱟᱞᱟᱜ ᱢᱮ ᱢᱟ ᱟᱢᱟᱜ ᱨᱟᱫᱟ᱾ ᱟᱵᱚᱣᱟᱜ ᱜᱩᱱ ᱢᱟᱱᱟᱣ ᱥᱟᱹᱣᱠᱟᱹᱨᱤ ᱟᱨ ᱥᱟᱨᱦᱟᱣ ᱟᱠᱷᱲᱟ ᱥᱟᱹᱦᱤ ᱡᱩᱦᱤ ᱨᱮ ᱜᱳᱯᱟᱞᱯᱩᱨ ᱟᱛᱳ ᱨᱮᱱ ᱡᱩᱣᱟᱹᱱ ᱠᱚᱲᱟ ᱠᱩᱲᱤ ᱠᱚ ᱴᱷᱟᱶ ᱜᱳᱯᱟᱞᱯᱩᱨ ᱡᱚᱨᱚᱵᱟᱲᱤ, ᱵᱳᱨᱳ ᱯᱩᱨᱩᱞᱤᱭᱟ, 7ই ᱟষাঢ় 1430 ᱤᱝᱨᱮᱡᱤ 23/6/2023 ᱡᱟᱹᱨᱩᱢ ᱢᱟᱦᱟ᱾